ᱡᱷᱚᱛᱚ ᱠᱚᱜᱮ ᱥᱟᱹᱜᱩᱱ ᱫᱟᱨᱟᱢ᱾ ᱟᱨ ᱢᱤᱫᱴᱮᱱ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱛᱚᱵᱮ ᱛᱮᱦᱮᱧ ᱫᱚᱵᱚᱱ ᱜᱟᱞᱢᱟᱨᱟᱣᱟ ᱟᱵᱚ ᱡᱚᱱᱚᱜᱚᱬᱚᱱᱟ ᱤᱫᱤ ᱠᱟᱛᱮ᱾ ᱡᱮᱛᱮ ᱠᱤ ᱤᱭᱩᱴᱩᱵᱽ ᱪᱮᱱᱮᱞ ᱠᱚᱨᱮ ᱱᱚᱝᱠᱟ ᱜᱨᱟᱣᱩᱱᱰ ᱨᱤᱯᱳᱨᱴ ᱠᱚ ᱧᱮᱞ ᱵᱟᱲᱟ ᱦᱩᱭᱱᱟ, ᱛᱚ ᱟᱵᱚ ᱥᱟᱱᱛᱟᱲ ᱠᱚ ᱠᱤ ᱟᱹᱫᱤᱵᱟᱹᱥᱤ ᱠᱚ ᱡᱷᱚᱛᱚ ᱦᱚᱲ ᱜᱮ ᱟᱵᱚ ᱠᱚ ᱦᱤᱱᱫᱩ ᱠᱚᱨᱚᱱ ᱵᱚᱱ ᱞᱟᱹᱜᱤᱫ ᱠᱚ ᱵᱮᱵᱚᱥᱛᱷᱟ ᱠᱚ ᱵᱮᱱᱟᱣ ᱟᱠᱟᱫᱟ᱾ ᱪᱮᱫ ᱞᱮᱠᱟᱨᱮ? ᱡᱮ ᱟᱵᱚ ᱴᱳᱴᱟᱞ ᱜᱮ ᱵᱟᱵᱚᱱ ᱵᱟᱲᱟᱭᱟ, ᱟᱵᱚ ᱟᱹᱛᱩ ᱨᱮᱱ ᱦᱚᱲ ᱠᱚ ᱡᱮ ᱤᱭᱩᱴᱩᱵᱽ ᱫᱩᱱᱤᱭᱟᱹ ᱨᱮ ᱢᱮᱱᱟᱜ ᱠᱚ, ᱰᱤᱡᱤᱴᱟᱞ ᱫᱩᱱᱤᱭᱟᱹ ᱨᱮ ᱛᱟᱦᱮᱸ ᱠᱟᱛᱮ ᱱᱚᱝᱠᱟ ᱱᱤᱭᱩᱡᱽ ᱠᱚ ᱵᱟᱠᱚ ᱧᱮᱞᱮᱫ ᱛᱟᱵᱚᱱᱟ᱾ ᱟᱨ ᱠᱟᱛᱷᱟ ᱠᱚ ᱫᱤᱥᱚᱢ ᱨᱮ ᱚᱠᱟ ᱞᱮᱠᱟ ᱪᱚᱨᱪᱟ ᱵᱟᱲᱟᱜ ᱠᱟᱱᱟ, ᱚᱱᱟ ᱠᱚ ᱵᱤᱥᱛᱤ ᱵᱟᱠᱚ ᱧᱮᱞᱮᱫᱼᱟ ᱠᱚ, ᱡᱟᱦᱟᱸ ᱯᱷᱚᱞᱚ ᱠᱤ ᱪᱟᱞᱟᱣ ᱠᱟᱛᱮ ᱟᱵᱚ ᱱᱩᱠᱩ ᱟᱹᱛᱩ ᱨᱮᱱ ᱢᱟᱥᱴᱟᱨ ᱠᱚ ᱪᱟᱞᱟᱣ ᱠᱟᱛᱮ ᱰᱟᱭᱨᱮᱠᱴ ᱠᱚ ᱥᱚᱨᱵᱷᱮᱭᱮᱫ ᱠᱚᱣᱟ ᱠᱚ, ᱚᱸᱰᱮ ᱫᱚ ᱪᱮᱫ ᱦᱚᱸ ᱵᱟᱠᱚ ᱠᱩᱞᱤᱭᱮᱫ ᱠᱚᱣᱟ ᱠᱚ᱾ ᱚᱸᱰᱮ ᱱᱤᱱᱟᱹᱜ ᱠᱚ ᱠᱩᱞᱤᱭᱮᱫ ᱠᱚᱣᱟ ᱠᱚ, ᱩᱱᱠᱩ ᱜᱤᱫᱽᱨᱟᱹ ᱛᱤᱱᱟᱹᱜ ᱰᱷᱮᱨᱟ ᱠᱚ, ᱚᱠᱟ ᱠᱚᱨᱮ ᱠᱚ ᱚᱞᱚᱜ ᱠᱟᱱᱟ ᱠᱚ, ᱵᱟᱥ ᱥᱤᱢᱯᱩᱞ ᱠᱚ ᱠᱩᱞᱤᱭᱮᱫ ᱠᱚᱣᱟ ᱠᱚ᱾ ᱟᱨ ᱚᱸᱰᱮ ᱡᱮ ᱚᱠᱟ ᱵᱷᱟᱥᱟ ᱛᱮ ᱠᱤ ᱚᱠᱟ ᱫᱷᱚᱨᱚᱢ ᱟᱨ ᱪᱮᱫ, ᱴᱳᱴᱟᱞᱤ ᱜᱮ ᱵᱟᱠᱚ ᱠᱩᱞᱤᱭᱮᱫ ᱠᱚᱣᱟ᱾ ᱡᱮᱛᱮ ᱠᱤ ᱥᱚᱨᱵᱷᱮ ᱜᱮ ᱪᱟᱞᱟᱣ ᱦᱩᱭᱮᱱᱟ, ᱟᱹᱰᱤᱜᱟᱱ ᱦᱚᱲ ᱴᱳᱴᱟᱞ ᱜᱮ ᱱᱤᱱᱟᱹᱜ ᱠᱚ ᱠᱩᱞᱤᱭᱮᱫ ᱠᱚᱣᱟ᱾ ᱟᱨ ᱱᱩᱠᱩ ᱪᱮᱫ ᱵᱟᱠᱷᱨᱟ ᱛᱮ ᱥᱚᱨᱵᱷᱮ ᱦᱩᱭᱩᱜ ᱠᱟᱱᱟ, ᱴᱳᱴᱟᱞ ᱜᱮ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱠᱚ᱾ ᱟᱹᱞᱤᱧᱟᱜ ᱩᱭᱦᱟᱹᱨ ᱱᱚᱣᱟ ᱠᱟᱛᱷᱟ ᱠᱚ ᱡᱮᱛᱮ ᱠᱤ ᱤᱭᱩᱴᱩᱵᱽ ᱪᱮᱱᱮᱞ ᱠᱚᱨᱮ ᱠᱚ ᱪᱟᱹᱞᱩᱭᱮᱫ ᱛᱟᱵᱚᱱᱟ, ᱟᱵᱚ ᱵᱚᱭᱦᱟ ᱠᱚ ᱪᱟᱹᱞᱩ ᱟᱠᱟᱫ ᱠᱚ, ᱢᱟᱨᱟᱝ ᱢᱟᱨᱟᱝ ᱪᱮᱱᱮᱞ ᱠᱚ ᱦᱩᱭᱮᱱ, ᱠᱟᱹᱴᱤᱡ ᱠᱟᱹᱴᱤᱡ ᱢᱟᱹᱴᱤᱡ ᱪᱮᱱᱮᱞ ᱠᱚ ᱦᱩᱭᱮᱱ, ᱡᱷᱚᱛᱚ ᱦᱚᱲ ᱱᱚᱣᱟ ᱵᱤᱥᱚᱭ ᱛᱮ ᱪᱚᱨᱪᱟ ᱦᱩᱭᱩᱜ ᱫᱚᱨᱠᱟᱨ᱾ ᱟᱨ ᱡᱷᱚᱛᱚ ᱦᱚᱲ ᱜᱮ ᱠᱷᱚᱵᱚᱨ ᱱᱚᱝᱠᱟ ᱤᱭᱩᱴᱩᱵᱽ ᱫᱩᱣᱟᱨ ᱛᱮ ᱞᱟᱹᱭ ᱯᱟᱥᱱᱟᱣ ᱦᱩᱭᱩᱜ ᱫᱚᱨᱠᱟᱨ᱾ ᱚᱱᱟ ᱥᱟᱞᱟᱜ ᱛᱮ ᱡᱷᱚᱛᱚ ᱠᱷᱚᱱᱟᱜ ᱢᱟᱨᱟᱝ ᱫᱟᱹᱭᱤ ᱫᱚ ᱡᱮᱦᱮᱛᱩ ᱟᱵᱚᱨᱮᱱ ᱢᱟᱹᱡᱷᱤ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱱᱩᱠᱩ ᱠᱚᱦᱚᱸ ᱱᱚᱣᱟ ᱤᱫᱤ ᱠᱟᱛᱮ ᱫᱩᱲᱩᱵ ᱢᱤᱫ ᱠᱟᱛᱮ ᱜᱟᱞᱢᱟᱨᱟᱣ ᱠᱟᱛᱮ ᱠᱷᱚᱵᱚᱨ ᱠᱚ ᱟᱹᱛᱩ ᱟᱹᱛᱩ ᱨᱮ ᱫᱩᱲᱩᱵ ᱠᱟᱛᱮ ᱡᱮᱢᱛᱤ ᱡᱷᱚᱛᱚ ᱦᱚᱲ ᱠᱚ ᱞᱟᱹᱭ ᱥᱚᱫᱚᱨ ᱟᱠᱚ ᱠᱷᱟᱱ ᱵᱷᱟᱹᱜᱤ ᱦᱩᱭᱩᱜᱼᱟ ᱦᱩᱱᱟᱹᱝ᱾ ᱟᱨ ᱵᱟᱠᱷᱟᱱ ᱫᱚ 2011 ᱚᱠᱟ ᱟᱵᱚ ᱡᱚᱱᱚᱜᱚᱬᱚᱱᱟ ᱱᱟᱦᱟᱜ ᱦᱩᱭ ᱟᱠᱟᱱᱟ, ᱚᱱᱟ ᱠᱷᱚᱱᱟᱜ ᱱᱤᱭᱟᱹ ᱡᱚᱠᱷᱟ ᱛᱟᱹᱦᱩ ᱰᱷᱮᱨ ᱵᱚᱱ ᱠᱚᱢᱚᱜᱼᱟ᱾ ᱪᱮᱫᱟᱜ ᱥᱮ ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱟ, ᱴᱳᱴᱟᱞ ᱱᱩᱠᱩ ᱢᱟ ᱟᱠᱚ ᱢᱚᱱᱚ ᱤᱪᱪᱷᱟ ᱠᱚ ᱠᱚᱨᱟᱣ ᱠᱟᱛᱮ ᱠᱚ ᱪᱟᱞᱟᱜ ᱠᱟᱱᱟ ᱠᱚ᱾ ᱱᱚᱣᱟ ᱤᱫᱤ ᱠᱟᱛᱮ ᱟᱹᱞᱤᱧ ᱵᱟᱨ ᱯᱚᱫ ᱨᱚᱲ ᱥᱟᱱᱟ ᱠᱮᱫ ᱞᱤᱧᱟ᱾ ᱛᱚ ᱱᱚᱣᱟ ᱠᱚ ᱛᱩᱨᱚᱱᱛᱚ ᱟᱵᱚ ᱢᱟᱹᱡᱷᱤ ᱯᱟᱨᱜᱟᱱᱟ ᱥᱤᱥᱴᱮᱢᱮᱴᱤᱠ ᱨᱮ ᱦᱩᱭᱮᱱ ᱠᱤ ᱡᱮᱛᱮ ᱠᱤ ᱤᱭᱩᱴᱩᱵᱽ ᱪᱮᱱᱮᱞ ᱠᱚᱨᱮ ᱱᱚᱣᱟ ᱠᱚ ᱡᱮᱢᱛᱤ ᱵᱤᱥᱛᱤ ᱨᱮ ᱵᱤᱥᱛᱤ ᱠᱟᱛᱷᱟ ᱠᱚ ᱥᱮᱭᱟᱨ ᱦᱩᱭᱩᱜ ᱫᱚᱨᱠᱟᱨ ᱟᱨ ᱜᱟᱞᱢᱟᱨᱟᱣ ᱦᱩᱭᱩᱜ ᱫᱚᱨᱠᱟᱨ ᱟᱨ ᱟᱹᱛᱩ ᱨᱮ ᱤᱱᱯᱷᱚᱨᱢᱮᱥᱚᱱ ᱪᱟᱞᱟᱜ ᱫᱚᱨᱠᱟᱨ ᱡᱮ ᱱᱚᱜᱼᱚ ᱱᱚᱝᱠᱟ ᱡᱚᱱᱚᱜᱚᱬᱚᱱᱟ ᱦᱩᱭᱩᱜ ᱠᱟᱱᱟ ᱢᱮᱱᱛᱮ᱾ ᱟᱨ ᱵᱟᱠᱷᱟᱱ ᱫᱚ ᱡᱷᱚᱛᱚ ᱱᱟᱦᱟᱜ ᱟᱵᱚ ᱱᱩᱠᱩ ᱥᱚᱨᱠᱟᱨ ᱱᱟᱦᱟᱜ ᱱᱚᱝᱠᱟ ᱵᱮᱵᱚᱥᱛᱷᱟ ᱵᱮᱱᱟᱣ ᱟᱠᱟᱫ, ᱡᱷᱚᱛᱚ ᱱᱟᱦᱟᱜ ᱟᱵᱚ ᱦᱤᱱᱫᱩᱠᱚᱨᱚᱱ ᱪᱟᱵᱟ ᱵᱚᱱᱟ ᱠᱚ᱾ ᱴᱳᱴᱟᱞᱤ ᱜᱮ ᱵᱟᱠᱚ ᱵᱩᱡᱷᱟᱹᱣ ᱫᱟᱲᱮᱭᱟᱜᱼᱟ, ᱴᱳᱴᱟᱞᱤ ᱟᱵᱚ ᱰᱟᱭᱨᱮᱠᱴ ᱠᱚ ᱦᱤᱱᱫᱩᱠᱚᱨᱚᱱ ᱠᱟᱵᱚᱱᱟ᱾ ᱱᱚᱣᱟ ᱦᱩᱰᱤᱧ ᱢᱟᱪᱷᱟ ᱠᱟᱛᱷᱟ ᱛᱟᱦᱮᱸ ᱠᱟᱱᱟ᱾ ᱢᱟ ᱛᱚᱵᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱟᱨ ᱡᱷᱚᱛᱚ ᱦᱚᱲ ᱱᱚᱣᱟ ᱵᱷᱤᱰᱤᱭᱳ ᱥᱮᱭᱟᱨ ᱠᱚᱯᱮ, ᱟᱨ ᱡᱷᱚᱛᱚ ᱦᱚᱲ ᱡᱮᱢᱛᱤ ᱠᱚ ᱵᱟᱰᱟᱭ ᱫᱟᱲᱮᱭᱟᱜ ᱢᱟᱠᱚ᱾